ᱯᱩᱨᱟᱹᱣ ᱫᱟᱲᱮᱭᱟᱜᱼᱟ᱾ ᱟᱫᱚ ᱟᱠᱷᱲᱟ ᱪᱮᱫᱟᱜ ᱱᱤᱥᱩᱱᱚᱜ ᱛᱟᱵᱚᱱᱟ? ᱚᱸᱰᱮ ᱵᱟᱠᱚ ᱢᱮᱱ ᱠᱟᱫᱟ, ᱚᱠᱚᱭ ᱫᱚᱵᱚᱱ ᱠᱷᱚᱡᱚᱜᱼᱟ ᱨᱳᱢᱟᱱᱥ, ᱚᱠᱚᱭ ᱫᱚᱵᱚᱱ ᱠᱷᱚᱡᱚᱜᱼᱟ ᱪᱟᱱᱥ, ᱚᱠᱚᱭ ᱫᱚᱵᱚᱱ ᱠᱩᱥᱤᱭᱟᱜᱼᱟ ᱥᱴᱮᱡᱽ ᱪᱮᱛᱟᱱ ᱨᱮ ᱨᱮᱠᱚᱨᱰᱤᱝ ᱰᱟᱱᱥ᱾ ᱛᱚᱵᱮ ᱛᱮᱦᱮᱧ ᱫᱚ ᱡᱚᱛᱚ ᱞᱮᱠᱟ ᱠᱟᱛᱮ ᱟᱠᱷᱲᱟ ᱫᱚ ᱯᱩᱨᱟᱹᱣ ᱢᱮᱱᱟᱜ ᱟᱠᱟᱫᱟ, ᱥᱮᱞᱮ ᱥᱟᱡᱟᱣ ᱟᱠᱟᱫᱟ, ᱛᱚ ᱡᱚᱛᱚ ᱜᱮ ᱦᱩᱭᱩᱜ ᱛᱟᱵᱚᱱᱟ᱾ ᱟᱫᱚ ᱚᱱᱟᱛᱮ ᱵᱟᱝᱞᱟ ᱛᱮ ᱵᱟᱠᱚ ᱢᱮᱱᱟ, ᱯᱷᱩᱞ ᱪᱷᱟᱲᱟ ᱜᱟᱪᱷᱮ ᱯᱷᱚᱞ ᱦᱚᱭ ᱱᱟ, ᱯᱷᱩᱞ ᱪᱷᱟᱲᱟ ᱜᱟᱪᱷᱮ ᱯᱷᱚᱞ ᱦᱚᱭ ᱱᱟ, ᱟᱨ ᱰᱮᱱᱥᱟᱨ ᱪᱷᱟᱲᱟ ᱚᱨᱠᱮᱥᱴᱨᱟᱨও ᱢᱟᱱᱟᱭ ᱱᱟ᱾ আরে ফুল ফুটে ঝরে যায়, এটা জগতের রীতি। ফুল ফুটে ঝরে যায়, এটা জগতের রীতি। আর ভালোবেসে ছেলেদের জীবন বরবাদ করা, গুরু, ওটা মেয়েদের নীতি, ওটা মেয়েদের নীতি। ᱴᱷᱤᱠ ᱜᱮᱭᱟ, ᱱᱟᱦᱟᱜ ᱫᱚ ᱱᱚᱝᱠᱟ ᱟᱠᱟᱱᱟ᱾ ᱧᱮᱞ ᱯᱮ, ᱟᱫᱚ ᱡᱚᱛᱚ ᱨᱮᱜᱮ ᱯᱮ ᱢᱮᱱᱟ ᱡᱮ ᱵᱟᱹᱵᱞᱩ ᱫᱟ, ᱠᱩᱲᱤ ᱫᱚ ᱪᱮᱫᱟᱜ ᱮᱢ ᱫᱳᱥ ᱠᱚᱣᱟ? ᱤᱧ ᱫᱩᱧ ᱢᱮᱱᱟ, ᱤᱧᱟᱹᱜ ᱢᱚᱱ ᱫᱤᱭᱮ ᱫᱩᱧ ᱢᱮᱱᱟ, ᱠᱩᱲᱤ ᱮᱢᱚᱱ ᱵᱟᱠᱚ ᱠᱟᱹᱢᱤ ᱫᱟᱲᱮᱭᱟᱜᱼᱟ, ᱱᱚᱝᱠᱟᱱ ᱡᱤᱱᱤᱥ ᱜᱮ ᱵᱟᱹᱱᱩᱜ ᱟᱠᱟᱫᱟ᱾ ᱢᱤᱫᱴᱮᱱ ᱠᱩᱲᱤ ᱡᱩᱫᱤ ᱢᱮᱱᱟ ᱡᱮ ᱟᱡᱨᱮᱱ ᱵᱚᱭᱯᱷᱨᱮᱱᱰ ᱪᱟᱹᱠᱨᱤ ᱧᱟᱢ ᱦᱚᱪᱚᱭᱮᱭᱟ, ᱩᱱᱤ ᱫᱟᱲᱮᱭᱟᱜᱼᱟ᱾ ᱢᱤᱫᱴᱮᱱ ᱠᱩᱲᱤ ᱡᱩᱫᱤ ᱢᱮᱱᱟ ᱡᱮ ᱩᱱᱤ ᱠᱚᱲᱟᱧ ᱫᱷᱚᱝᱥᱚᱭᱮᱭᱟ ᱥᱮ ᱥᱚᱝᱥᱟᱨᱤᱧ ᱫᱷᱚᱝᱥᱚᱭᱟ, ᱚᱱᱟ ᱫᱚ ᱠᱩᱲᱤ ᱜᱮᱠᱚ ᱫᱟᱲᱮᱭᱟᱜᱼᱟ᱾ ᱮᱢᱚᱱ ᱠᱳᱱᱳ ᱠᱩᱲᱤ ᱵᱟᱹᱱᱩᱜ ᱟᱠᱟᱫ ᱠᱚᱣᱟ ᱡᱟᱦᱟᱸᱭ ᱫᱚ ᱢᱟᱱᱮ ᱡᱟᱦᱟᱸᱭ ᱠᱚᱲᱟᱭ ᱠᱩᱥᱤ ᱟᱠᱟᱫᱮ ᱦᱟᱹᱨᱩᱵ ᱠᱟᱛᱮ ᱮ ᱢᱮᱛᱟᱭ, "ᱟᱨᱮ ᱪᱮᱫ ᱮᱢ ᱪᱤᱱᱛᱟᱹᱜ ᱠᱟᱱᱟ, ᱱᱚᱣᱟ ᱦᱚᱲᱢᱚ ᱢᱚᱱᱮ ᱡᱤᱣᱤ ᱫᱚ ᱡᱚᱛᱚ ᱜᱮ ᱟᱢᱟᱜ ᱠᱟᱱᱟ, ᱪᱟᱞᱟᱜ ᱢᱮ ᱢᱚᱡᱽ ᱠᱚᱡ ᱛᱮ ᱯᱟᱲᱦᱟᱣ ᱢᱮ ᱟᱨ ᱪᱟᱹᱠᱨᱤ ᱧᱟᱢ ᱢᱮ᱾" ᱱᱚᱝᱠᱟᱱ ᱠᱟᱛᱷᱟ ᱡᱩᱫᱤ ᱠᱩᱲᱤ ᱠᱚ ᱢᱮᱱ ᱞᱮᱠᱷᱟᱱ ᱚᱠᱚᱭᱴᱟᱜ ᱠᱚᱲᱟ ᱵᱟᱠᱚ ᱯᱟᱲᱦᱟᱜᱼᱟ? ᱯᱟᱲᱦᱟᱜ ᱜᱮᱭᱟ ᱠᱚ᱾ ᱢᱮᱱᱠᱷᱟᱱ ᱩᱱᱠᱩ ᱱᱚᱝᱠᱟᱱᱟᱜ ᱠᱟᱛᱷᱟ ᱜᱮ ᱵᱟᱠᱚ ᱢᱮᱱᱟ᱾ ᱪᱮᱫ ᱠᱚ ᱠᱷᱚᱡᱚᱜᱼᱟ? ᱩᱱᱤ ᱫᱚᱭ ᱠᱷᱚᱡᱟ, "ᱤᱧ ᱫᱚ ᱦᱟᱛᱟᱣᱟᱹᱧ ᱢᱮ ᱨᱩᱯᱟᱹ ᱨᱮᱱᱟᱝ ᱛᱚᱲᱟ᱾" ᱟᱨᱮ ᱡᱟᱦᱟᱸᱭ ᱠᱩᱲᱤ ᱠᱷᱚᱡᱚᱜ ᱠᱟᱱᱟ ᱫᱩᱞᱟᱹᱲ ᱛᱮ ᱨᱩᱯᱟᱹ ᱨᱮᱱᱟᱝ ᱛᱚᱲᱟ, ᱜᱮᱨᱮᱱᱴᱤ ᱠᱟᱱᱟ ᱩᱱᱤ ᱠᱩᱲᱤ ᱫᱚᱭ ᱨᱚᱲᱟ ᱩᱠᱩ ᱩᱠᱩ ᱛᱮ ᱮᱴᱟᱜ ᱠᱚᱲᱟ, ᱢᱟᱱᱮ ᱨᱚᱲᱟᱭᱟᱭ ᱮᱴᱟᱜ ᱠᱚᱲᱟ᱾ ᱴᱷᱤᱠ ᱜᱮᱭᱟ, ᱡᱟᱦᱟᱸᱭ ᱠᱷᱚᱡᱚᱜ ᱥᱚᱱᱟ ᱨᱩᱯᱟᱹ ᱢᱟᱞᱟ, ᱩᱱᱤ ᱠᱩᱲᱤ ᱴᱷᱮᱱ ᱫᱚ ᱫᱩᱞᱟᱹᱲ ᱨᱮᱱᱟᱝ ᱢᱮᱱᱟᱜ ᱟᱠᱟᱫᱟ ᱡᱟᱞᱟ᱾ ᱟᱨ ᱡᱟᱦᱟᱸᱭ ᱠᱩᱲᱤ ᱢᱚᱡᱽ, ᱟᱨᱮ ᱡᱟᱦᱟᱸᱭ ᱠᱩᱲᱤ ᱢᱚᱡᱽ, ᱩᱱᱤ ᱫᱚ ᱫᱩᱞᱟᱹᱲ ᱨᱮᱫᱚ ᱪᱮᱫ ᱜᱮ ᱵᱟᱭ ᱠᱷᱚᱡᱽ᱾ ᱩᱱᱤ ᱫᱚ ᱟᱢᱮ ᱧᱟᱢ ᱟᱠᱟᱫ ᱢᱮᱭᱟ, ᱛᱚ ᱚᱱᱟᱜᱮ ᱡᱚᱛᱚ ᱠᱷᱚᱱ ᱢᱟᱨᱟᱝ ᱡᱤᱱᱤᱥ ᱠᱟᱱᱟ᱾ ᱦᱮᱸ ᱪᱮ? ᱱᱟᱦᱟᱜ ᱫᱩᱞᱟᱹᱲ ᱫᱚ ᱱᱚᱜᱼᱚ ᱱᱚᱝᱠᱟ ᱟᱠᱟᱱᱟ ᱵᱟᱹᱵᱩ, ᱚᱠᱟᱴᱟᱜ ᱥᱟᱹᱨᱤ ᱠᱟᱱᱟ, ᱚᱠᱟᱴᱟᱜ ᱮᱲᱮ ᱠᱟᱱᱟ, ᱵᱩᱡᱷᱟᱹᱣ ᱜᱮ ᱵᱟᱢ ᱧᱟᱢᱟ᱾ ᱚᱱᱟᱛᱤᱧ ᱢᱮᱱᱟ, ᱱᱟᱦᱟᱜ ᱡᱩᱜᱽ ᱨᱮᱱ ᱵᱟᱹᱵᱩ ᱢᱟᱹᱭ ᱛᱟᱠᱚ ᱟᱹᱣᱨᱤ ᱜᱟᱫᱟᱨᱚᱜ ᱨᱮᱜᱮ ᱯᱮ ᱵᱤᱞᱤᱜ ᱠᱟᱱ᱾ ᱟᱨᱮ ᱱᱮᱛᱟᱨ ᱨᱮᱱ ᱵᱟᱹᱵᱩ ᱢᱟᱹᱭ ᱛᱟᱠᱚ ᱟᱹᱣᱨᱤ ᱜᱟᱫᱟᱨᱚᱜ ᱨᱮᱜᱮ ᱯᱮ ᱵᱤᱞᱤᱜ ᱠᱟᱱ᱾ ᱟᱨ ᱱᱚᱣᱟ ᱢᱳᱵᱟᱭᱤᱞ ᱠᱷᱟᱹᱛᱤᱨ ᱢᱤᱫ ᱴᱷᱮᱱ ᱫᱚ ᱵᱟᱝ, ᱵᱟᱨ ᱯᱮ ᱴᱷᱮᱱ ᱯᱮ ᱡᱷᱟᱹᱞᱤᱜ ᱠᱟᱱ᱾ ᱦᱮᱸ ᱪᱮ? ᱚᱠᱚᱭ ᱦᱚᱸ ᱢᱤᱫ ᱴᱷᱮᱱ ᱨᱮᱫᱚ ᱵᱟᱠᱚ ᱠᱩᱥᱤᱜ ᱠᱟᱱᱟ᱾ ᱦᱮᱸ ᱪᱮ? ᱱᱮᱛᱟᱨ ᱫᱚ ᱡᱚᱛᱚ ᱡᱤᱱᱤᱥ ᱨᱮᱜᱮ ᱵᱟᱪᱷᱟᱣ ᱢᱮᱱᱟᱜ ᱟᱠᱟᱫᱟ᱾ ᱵᱟᱠᱚ ᱢᱮᱱᱟ ᱥᱮᱫᱟᱭ ᱫᱚ ᱨᱮᱫ ᱨᱮ ᱪᱩᱯᱩᱫ ᱨᱮ ᱪᱟᱣᱞᱮ ᱠᱚ ᱫᱚᱦᱚ ᱠᱟᱜ ᱠᱟᱱ ᱛᱟᱦᱮᱸᱫ, ᱱᱚᱣᱟ ᱫᱚ ᱱᱤᱭᱟᱹ ᱢᱟᱹᱦᱱᱟᱹ ᱞᱮ ᱡᱚᱢᱟ, ᱦᱟᱱᱟ ᱫᱚ ᱦᱟᱱᱟ ᱢᱟᱹᱦᱱᱟᱹ ᱞᱮ ᱡᱚᱢᱟ᱾ ᱱᱮᱛᱟᱨ ᱫᱚ ᱫᱩᱞᱟᱹᱲ ᱚᱱᱠᱟ ᱟᱠᱟᱱᱟ, ᱱᱤᱭᱟᱹ ᱢᱟᱥ ᱫᱚ ᱱᱟᱹᱭᱴᱟᱜ ᱠᱚᱲᱟ ᱴᱷᱮᱱᱤᱧ ᱯᱚᱴᱟᱣ ᱡᱚᱝᱟ, ᱦᱟᱱᱟ ᱢᱟᱥ ᱫᱚ ᱦᱟᱹᱱᱤᱴᱟᱜ᱾ ᱦᱮᱸ ᱪᱮ? ᱚᱱᱟᱛᱤᱧ ᱢᱮᱱᱟ, ᱟᱞᱚᱢ ᱫᱚᱦᱚᱭᱟ ᱫᱩᱞᱟᱹᱲ ᱨᱮᱫᱚ ᱟᱥ᱾ ᱟᱨᱮ ᱱᱮᱛᱟᱨ ᱫᱩᱞᱟᱹᱲ ᱫᱚ ᱦᱩᱭ ᱟᱠᱟᱱᱟ ᱡᱮᱢᱚᱱ ᱵᱟᱹᱭᱦᱟᱹᱲ ᱨᱮᱱᱟᱜ ᱪᱟᱥᱵᱟᱥ᱾ ᱦᱮᱸ ᱪᱮ? ᱱᱮᱛᱟᱨ ᱫᱚ ᱱᱚᱜᱼᱚ ᱱᱚᱝᱠᱟ ᱪᱟᱵᱟᱭᱮᱱ ᱛᱟᱵᱚᱱᱟ᱾ ᱟᱫᱚ ᱵᱟᱹᱧ ᱵᱟᱲᱟᱭᱟ ᱦᱟᱸᱜ ᱛᱟᱭᱚᱢ ᱥᱮᱫ ᱛᱮ ᱪᱮᱫ ᱪᱤᱠᱟᱹᱜᱼᱟ᱾ ᱛᱚᱵᱮ ᱡᱟᱭ ᱵᱟᱦᱳᱠ, ᱱᱚᱝᱠᱟᱱᱟᱜ ᱢᱮᱱᱟᱜ ᱟᱠᱟᱫ ᱜᱮᱭᱟ᱾ ᱟᱫᱚ ᱚᱱᱮ ᱯᱩᱭᱞᱩ ᱨᱤᱧ ᱞᱟᱹᱭ ᱠᱮᱫ ᱞᱮᱠᱟ ᱡᱮ ᱡᱚᱛᱚ ᱦᱚᱲᱟᱜ ᱢᱚᱱᱮ ᱡᱮᱢᱚᱱ ᱵᱟᱝ ᱥᱚᱢᱟᱱ ᱛᱟᱵᱚᱱᱟ᱾ ᱚᱠᱚᱭ ᱠᱚᱫᱚ ᱮᱱᱮᱡ ᱵᱚᱱ ᱠᱩᱥᱤᱭᱟᱜᱼᱟ, ᱚᱠᱚᱭ ᱠᱚᱫᱚ ᱥᱮᱨᱮᱧ, ᱚᱠᱚᱭ ᱠᱚᱫᱚ ᱨᱩ, ᱦᱮᱸ ᱪᱮ? ᱛᱮᱦᱮᱧ ᱫᱚ ᱡᱚᱛᱚ ᱞᱮᱠᱟ ᱛᱮᱜᱮ ᱢᱮᱱᱟᱜ ᱟᱠᱟᱫᱟ᱾ ᱛᱚᱵᱮ ᱪᱚᱞᱚ ᱵᱚᱱ ᱢᱤᱫᱴᱮᱱ ᱨᱮᱠᱚᱨᱰᱤᱝ ᱰᱮᱱᱥ ᱛᱟᱞᱟ ᱛᱮᱵᱚᱱ ᱨᱟᱹᱥᱠᱟᱹ ᱞᱮᱱ ᱜᱮ᱾ ᱟᱨ ᱚᱱᱟ ᱨᱮᱠᱚᱨᱰᱤᱝ ᱰᱮᱱᱥ ᱞᱟᱹᱜᱤᱫ ᱟᱵᱚ ᱠᱚ ᱛᱟᱞᱟᱛᱮᱧ ᱥᱚᱦᱚᱨ ᱥᱮᱴᱮᱨ ᱟᱠᱟᱱ ᱚᱸᱰᱮ ᱰᱮᱱᱥᱟᱨ